ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱟᱞᱮ ᱛᱮᱦᱮᱧ ᱱᱚᱰᱮ ᱠᱷᱚᱭᱨᱤ ᱯᱤᱦᱲᱟ ᱨᱮᱞᱮ ᱯᱨᱳᱜᱨᱟᱢ ᱦᱩᱭ ᱠᱮᱜᱼᱟ᱾ ᱯᱨᱳᱜᱨᱟᱢ ᱫᱚ ᱪᱟᱵᱟᱭᱮᱱᱟ, ᱛᱚ ᱮᱱᱟᱝ ᱨᱮ ᱪᱟᱵᱟ ᱟᱠᱟᱱᱟ᱾ ᱟᱞᱮ ᱱᱤᱛᱚᱜ ᱛᱩᱯᱩᱱ ᱞᱮ ᱪᱟᱞᱟᱜᱼᱟ ᱟᱨ ᱱᱚᱰᱮᱱᱟᱜ ᱯᱨᱳᱜᱨᱟᱢ ᱪᱟᱵᱟ ᱠᱟᱛᱮ ᱱᱟᱦᱟᱜ, ᱟᱞᱮ ᱯᱨᱳᱜᱨᱟᱢ ᱪᱟᱵᱟ ᱠᱟᱛᱮ ᱞᱮ ᱨᱩᱣᱟᱹᱲᱟ ᱠᱮᱢᱯ᱾ ᱠᱮᱢᱯ ᱨᱮ ᱱᱟᱦᱟᱜ ᱵᱟᱨᱥᱤᱧ ᱵᱤᱡᱤᱮᱢ ᱢᱮᱱᱟᱜᱼᱟ᱾ ᱛᱮᱦᱮᱧ ᱢᱟ ᱱᱟᱦᱟᱜ ᱥᱮᱱ ᱛᱮᱜᱮ ᱱᱟᱦᱟᱜ ᱞᱮ ᱟᱹᱭᱩᱵᱚᱜᱼᱟ᱾ ᱛᱚ ᱜᱟᱯᱟ ᱟᱨ ᱢᱮᱭᱟᱝ ᱱᱟᱦᱟᱜ ᱵᱤᱡᱤᱮᱢ ᱢᱮᱱᱟᱜᱼᱟ ᱟᱨ 9-10 ᱯᱨᱳᱜᱨᱟᱢ ᱢᱮᱱᱟᱜᱼᱟ᱾ ᱛᱟᱨᱯᱚᱨᱮ 11-12 ᱟᱨᱦᱚᱸ ᱯᱷᱟᱸᱠᱟ ᱢᱮᱱᱟᱜᱼᱟ᱾ ᱛᱟᱨᱯᱚᱨᱮ 13-14 ᱯᱨᱳᱜᱨᱟᱢ ᱢᱮᱱᱟᱜᱼᱟ᱾ ᱚᱱᱠᱟᱱᱟᱜ ᱯᱷᱟᱸᱠᱟ ᱯᱷᱟᱸᱠᱟ ᱯᱨᱳᱜᱨᱟᱢ ᱢᱮᱱᱟᱜᱼᱟ, ᱚᱱᱟ ᱠᱷᱟᱹᱛᱤᱨ ᱱᱟᱦᱟᱜ ᱟᱯᱰᱮᱴ ᱵᱟᱹᱧ ᱮᱢ ᱫᱟᱲᱮ ᱟᱠᱟᱫᱼᱟ᱾ ᱟᱨ ᱚᱠᱟ ᱠᱚᱨᱮ ᱢᱮᱱᱟᱜᱼᱟ ᱴᱷᱤᱠ ᱫᱷᱟᱨᱟ ᱵᱟᱹᱧ ᱵᱟᱰᱟᱭ ᱜᱚᱫ ᱟᱠᱟᱫᱼᱟ, ᱚᱱᱟ ᱠᱷᱟᱹᱛᱤᱨ ᱱᱟᱦᱟᱜ ᱟᱯᱰᱮᱴ ᱯᱩᱨᱟᱹ ᱵᱟᱹᱧ ᱮᱢ ᱟᱠᱟᱫᱼᱟ᱾ ᱛᱚ ᱱᱚᱛᱮ ᱠᱷᱚᱱᱟᱜ ᱨᱩᱣᱟᱹᱲ ᱠᱟᱛᱮ ᱱᱟᱦᱟᱜ ᱯᱩᱨᱟᱹ ᱟᱯᱰᱮᱴ ᱤᱧ ᱮᱢᱟᱯᱮ ᱛᱟᱵᱚᱣᱟ᱾ ᱚᱱᱠᱟ ᱱᱟᱦᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱦᱟᱱᱛᱮ ᱨᱮ ᱱᱚᱜᱼᱚ ᱱᱚᱝᱠᱟ ᱠᱚ ᱥᱟᱢᱴᱟᱣ ᱵᱟᱲᱟᱭᱮᱫ ᱛᱟᱞᱮᱭᱟ, ᱥᱴᱮᱡᱽ ᱠᱚᱠᱚ ᱥᱟᱢᱴᱟᱣᱮᱫᱼᱟ᱾ ᱟᱨ ᱞᱚᱜᱚᱱ ᱜᱮ ᱱᱟᱦᱟᱜ ᱩᱰᱩᱠᱚᱜ ᱞᱮ ᱵᱷᱟᱹᱵᱤ ᱟᱠᱟᱫᱼᱟ᱾ ᱚᱸᱰᱮ ᱱᱟᱦᱟᱜ ᱞᱚᱜᱚᱱ ᱥᱮᱴᱮᱨ ᱞᱮᱱᱠᱷᱟᱱ ᱱᱟᱦᱟᱜ ᱟᱞᱮ ᱡᱤᱨᱟᱹᱣ ᱵᱟᱲᱟ ᱠᱟᱛᱮ ᱱᱟᱦᱟᱜ ᱜᱟᱯᱟ ᱠᱷᱚᱱᱟᱜ ᱵᱤᱡᱤᱮᱢ ᱞᱮ ᱫᱩᱲᱩᱵᱼᱟ᱾ ᱚᱱᱟ ᱦᱤᱥᱟᱹᱵ ᱛᱮ ᱱᱟᱦᱟᱜ ᱟᱫᱷᱟᱱ ᱠᱚᱫᱚ ᱱᱟᱦᱟᱜ ᱛᱩᱯᱩᱱ ᱠᱚᱫᱚ ᱠᱚ ᱪᱟᱞᱟᱣ ᱤᱫᱤ ᱜᱚᱫ ᱟᱠᱟᱱᱟ᱾ ᱛᱟᱨᱯᱚᱨᱮ ᱠᱤᱪᱷᱩ ᱫᱚ ᱵᱮᱜᱽ ᱠᱚᱠᱚ ᱟᱹᱜᱩᱭᱮᱫ ᱜᱮ ᱛᱟᱞᱮᱭᱟ᱾ ᱟᱨ ᱱᱤᱛᱚᱜ ᱫᱚ ᱱᱟᱦᱟᱜ ᱰᱨᱮᱥ ᱠᱚ ᱱᱚᱣᱟ ᱠᱚᱧ ᱛᱩᱫ ᱧᱚᱜᱟ ᱟᱨ ᱛᱩᱯᱩᱱ ᱪᱟᱞᱟᱜ ᱦᱩᱭᱩᱜᱼᱟ᱾ ᱰᱨᱮᱥ ᱠᱚ ᱪᱮᱧᱡᱽ ᱦᱩᱭᱱᱟ᱾ ᱱᱤᱛᱚᱜ ᱫᱚ ᱟᱫᱚ ᱱᱚᱣᱟ ᱫᱚ ᱱᱚᱨᱢᱟᱞ ᱰᱨᱮᱥ ᱛᱟᱵᱚᱱ, ᱟᱵᱚ ᱵᱚᱥ ᱵᱷᱤᱛᱤᱨ ᱨᱮᱱᱟᱜ ᱰᱨᱮᱥ ᱛᱟᱵᱚᱱ᱾ ᱟᱨ ᱱᱤᱛᱚᱜ ᱫᱚ ᱛᱩᱯᱩᱱ ᱪᱟᱞᱟᱜ ᱦᱩᱭᱩᱜᱼᱟ᱾ ᱱᱚᱣᱟ ᱫᱚ ᱵᱮᱜᱽ ᱠᱟᱱᱟ, ᱱᱚᱰᱮ ᱥᱟᱵᱚᱱ ᱠᱚ ᱢᱮᱱᱟᱜᱼᱟ, ᱯᱟᱞᱟᱴᱟᱜ ᱠᱚ ᱢᱮᱱᱟᱜᱼᱟ, ᱜᱟᱢᱪᱷᱟ ᱠᱚ, ᱱᱚᱣᱟ ᱠᱚ ᱜᱚᱜ ᱠᱟᱛᱮ ᱱᱚᱝᱠᱟ ᱩᱴᱷᱟᱹᱣ ᱦᱩᱭᱩᱜᱼᱟ᱾ ᱟᱫᱚ ᱱᱤᱛᱚᱜ ᱫᱚ ᱢᱚᱱᱳᱡᱽ ᱫᱚ ᱱᱟᱦᱟᱜ ᱚᱠᱟ ᱥᱮᱫ ᱨᱮ ᱢᱮᱱᱟᱭᱟ, ᱩᱱᱤ ᱱᱟᱦᱟᱜ ᱧᱮᱞ ᱦᱩᱭᱩᱜ ᱠᱟᱱᱟ, ᱚᱠᱟᱭᱮᱱᱟᱭ ᱜᱚ? ᱛᱚ ᱛᱩᱯᱩ ᱠᱟᱛᱮ ᱦᱮᱡ ᱦᱩᱭ ᱠᱟᱱᱟ ᱚᱞᱨᱮᱰᱤ᱾ ᱟᱫᱚ ᱱᱚᱣᱟ ᱱᱟᱥᱛᱟ ᱠᱚ ᱡᱚᱢ ᱵᱟᱲᱟ ᱠᱟᱛᱮ ᱱᱚᱰᱮ ᱫᱩᱲᱩᱵ ᱵᱟᱲᱟ ᱦᱩᱭ ᱠᱟᱱᱟ᱾ ᱪᱮᱫ ᱞᱮᱠᱟ ᱟᱹᱵᱤᱱ ᱵᱤᱱ ᱡᱚᱢ ᱠᱮᱜᱼᱟ? ᱞᱟᱯᱮᱫ᱾ ᱦᱮᱸ? ᱞᱟᱯᱮᱫ᱾ ᱪᱮᱫ ᱵᱤᱱ ᱡᱚᱢ ᱠᱮᱜᱼᱟ? ᱦᱮᱸ? ᱪᱮᱫ ᱵᱤᱱ ᱡᱚᱢ ᱠᱮᱜᱼᱟ? ᱦᱟᱱᱟ ᱠᱚᱜᱮ᱾ ᱚ ᱦᱚᱸ᱾ ᱦᱳᱭ, ᱦᱟᱱᱟ ᱠᱚ ᱡᱚᱢ ᱠᱮᱜᱼᱟ ᱟᱞᱮ ᱴᱟᱨᱩᱥ ᱜᱚᱢᱠᱮ ᱫᱚ᱾ ᱦᱟᱱᱟ ᱠᱚ ᱧᱟᱢᱚᱜ ᱠᱟᱱᱟ ᱟᱞᱮ ᱥᱮᱫ ᱫᱚ᱾ ᱟᱫᱚ ᱱᱟᱦᱟᱜ ᱛᱤᱨ ᱪᱚ ᱱᱟᱦᱟᱜ ᱞᱮ ᱪᱟᱞᱟᱜᱼᱟ, ᱰᱨᱟᱭᱵᱷᱟᱨ ᱦᱟᱯᱮ ᱱᱟᱦᱟᱜ ᱪᱮᱫ ᱮ ᱞᱟᱹᱭᱮᱜᱼᱟ᱾ ᱰᱨᱟᱭᱵᱷᱟᱨ ᱫᱟ, ᱠᱚᱠᱷᱚᱱ? যাবার টাইম হলো না। এই তোরা চান করে সব তো রেডি নাকি? ᱦᱮᱸ, আমরা রেডি আছি। ᱡᱷᱚᱛᱚ ᱞᱮᱠᱟ ᱜᱮ ᱱᱟᱦᱟᱜ ᱯᱟᱞᱮ ᱞᱮ ᱫᱮᱡ ᱪᱟᱵᱟ ᱟᱠᱟᱱᱟ᱾ ᱱᱤᱛᱚᱜ ᱱᱟᱦᱟᱜ ᱞᱮ ᱩᱰᱩᱠᱚᱜ ᱞᱟᱹᱜᱤᱫ ᱱᱟ᱾ ᱚᱠᱚᱭ ᱵᱟᱭ ᱦᱮᱡ ᱟᱠᱟᱱᱟ? ᱚ, ᱢᱟᱱᱥᱤᱝ ᱛᱟᱞᱮ ᱵᱟᱭ ᱦᱮᱡ ᱟᱠᱟᱱᱟ᱾ ᱚᱱᱮ ᱚᱸᱰᱮᱱᱤᱡ ᱪᱚᱠᱞᱮᱴ ᱦᱤᱨᱳ᱾ ᱡᱷᱚᱛᱚ ᱠᱚ ᱫᱮᱡ ᱪᱟᱵᱟ ᱟᱠᱟᱱᱟ, ᱠᱷᱟᱹᱞᱤ ᱢᱤᱫ ᱦᱚᱲ ᱵᱟᱭ ᱦᱮᱡ ᱟᱠᱟᱱ ᱛᱟᱞᱮᱭᱟ᱾ ᱩᱱᱠᱩ ᱦᱤᱨᱳ ᱠᱚᱠᱚ ᱩᱵ ᱠᱚᱠᱚ ᱥᱟᱢᱴᱟᱣ ᱵᱟᱲᱟᱭᱮᱫ ᱛᱟᱠᱚᱣᱟ, ᱞᱟᱡ ᱠᱚᱠᱚ ᱥᱟᱢᱴᱟᱣᱮᱫ ᱛᱟᱠᱚᱣᱟ᱾ ᱡᱚᱦᱟᱨ ᱟᱠᱚ᱾ ᱦᱮᱸ, ᱡᱚᱦᱟᱨ ᱜᱮ᱾ ଝାଡ଼ା ଯାଇଛନ୍ତି, ଝାଡ଼ା ଯାଇଛନ୍ତି। ᱦᱮᱸ᱾ ᱴᱷᱤᱠ ᱜᱮᱭᱟ ᱱᱟᱦᱟᱜ, ᱱᱤᱛᱚᱜ ᱫᱚᱞᱮ ᱟᱫᱚᱞᱮ ᱡᱟᱹᱯᱤᱫᱟ᱾ ᱱᱟᱥᱛᱟ ᱡᱚᱢ ᱠᱟᱛᱮ ᱱᱟᱦᱟᱜ ᱞᱮ ᱫᱮᱡ ᱮᱱᱟ, ᱟᱫᱚᱞᱮ ᱡᱟᱹᱯᱤᱫ ᱧᱚᱜᱟ ᱱᱟᱦᱟᱜ᱾ ᱟᱫᱚ ᱱᱟᱦᱟᱜ ᱚᱠᱟᱨᱮ ᱱᱟᱦᱟᱜ ᱫᱟᱠᱟ ᱡᱚᱢ ᱠᱚ ᱦᱚᱦᱚ ᱟᱞᱮ ᱠᱟᱱᱟ᱾ ᱢᱟ ᱛᱚᱵᱮ ᱦᱟᱸᱰᱮ ᱫᱟᱠᱟ ᱡᱚᱢ ᱴᱷᱮᱱ ᱩᱛᱟᱹᱨ ᱵᱚᱱ ᱧᱟᱯᱟᱢ᱾ ᱛᱚ ᱟᱞᱮ ᱚᱞᱨᱮᱰᱤ ᱵᱟᱱᱫᱣᱟᱱ ᱞᱮ ᱥᱮᱴᱮᱨ ᱠᱟᱱᱟ, ᱱᱤᱛᱚᱜ ᱱᱟᱦᱟᱜ ᱫᱟᱠᱟ ᱞᱮ ᱡᱚᱢ ᱞᱟᱹᱜᱤᱫ᱾ ᱪᱮᱫ ᱠᱚᱭ ᱫᱚᱠᱟᱱ ᱟᱠᱟᱫ ᱱᱩᱭ? আর কি কি আছে মাল? ঝালমুড়ি, চানা, চটপটি, মশলা, ঝালমুড়ি। ᱟᱪᱪᱷᱟ, ᱟᱪᱪᱷᱟ᱾ ঝালমুড়ি চটপটি, ঝালমুড়ি চটপটি। আচ্ছা, ᱟᱞᱮ ᱢᱟ ᱱᱟᱦᱟᱜ ᱫᱟᱠᱟ ᱡᱚᱢ, আমরা তো ভাত খাবো এখন। ᱟᱪᱪᱷᱟ, ᱫᱟᱠᱟ ᱚᱠᱟ ᱨᱮᱠᱚ ᱤᱭᱟᱹ ᱠᱟᱜᱼᱟ? ᱠᱟᱱᱟ ᱢᱚᱱᱳᱡᱽ ᱫᱟ᱾ ᱫᱟᱠᱟ ᱡᱚᱢ ᱦᱩᱭ ᱜᱮᱭᱟ, ᱦᱟᱹᱠᱩ ᱥᱟᱞᱟᱜ ᱯᱩᱨᱟᱹ ᱢᱚᱴᱟ ᱢᱚᱴᱟ ᱯᱩᱴᱷᱤ ᱡᱚᱢ ᱠᱮᱜ ᱟᱹᱧ᱾ ᱛᱟᱨᱯᱚᱨᱮ ᱟᱫᱚ ᱱᱟᱦᱟᱜ ᱠᱤᱪᱷᱩ ᱜᱟᱱ ᱠᱚ ᱟᱹᱣᱨᱤ ᱠᱚ ᱡᱚᱢ ᱦᱩᱭ ᱛᱟᱞᱮᱭᱟ᱾ ᱡᱚᱢ ᱠᱟᱛᱮ ᱠᱚ ᱦᱤᱡᱩᱜ᱾ ᱱᱩᱠᱩ ᱯᱤᱴᱷᱟᱹ ᱡᱚᱢ ᱠᱟᱜ? ᱦᱮᱸ, ᱡᱚᱢ ᱠᱟᱜ, ᱦᱟᱹᱠᱩ ᱥᱟᱞᱟᱜ ᱜᱮ᱾ ᱦᱮᱸ᱾ ᱪᱮᱫ ᱞᱮᱠᱟ ᱟᱹᱵᱤᱱ ᱡᱚᱢ ᱠᱮᱜᱼᱟ ᱵᱤᱱ? ᱦᱮᱸ᱾ ᱦᱟᱹᱠᱩ ᱥᱟᱞᱟᱜ? ᱦᱮᱸ᱾ ড্রাইভার দা, আপনি কি সঙ্গে খেলেন? কি সঙ্গে খেলেন রে বাবা? কি নিবে 100 টাকা? আচ্ছা, সেটা বল, টাকা, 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 বল, কর ভালো করে। ᱢᱟᱱᱮ ᱡᱚᱞ ᱪᱮᱫ ᱞᱟᱹᱜᱤᱫ ᱛᱮ? ᱡᱚᱞ ᱫᱟᱜ ᱡᱚᱞ ᱞᱟᱹᱜᱤᱫ᱾ ᱯᱚᱝᱠᱚᱡᱽ ᱥᱩᱵᱷᱚᱝᱠᱚᱨ ᱦᱤᱱᱫᱩ ᱦᱳᱴᱮᱞ, ᱱᱚᱰᱮ ᱞᱮ ᱡᱚᱢ ᱠᱮᱜᱼᱟ᱾ ᱡᱟᱦᱟᱸᱭ ᱵᱟᱱᱫᱷᱣᱟᱱ ᱠᱚᱯᱮ ᱦᱮᱡ ᱵᱟᱲᱟ ᱟᱠᱟᱱ ᱠᱷᱟᱱ ᱫᱚᱯᱮ ᱴᱷᱤᱠᱟᱹᱭᱟ ᱯᱟᱞᱮᱫ᱾ ᱱᱚᱜᱼᱚ ᱱᱚᱝᱠᱟ ᱵᱚᱥ ᱠᱚᱞᱮ ᱛᱤᱸᱜᱩ ᱟᱠᱟᱫᱼᱟ ᱱᱚᱜᱼᱚ ᱱᱚᱰᱮ᱾ ᱟᱨ ᱠᱤᱪᱷᱩ ᱫᱚ ᱡᱚᱢ ᱵᱟᱲᱟ ᱠᱟᱛᱮᱫ ᱞᱮ ᱫᱟᱬᱟ ᱵᱟᱲᱟᱭᱮᱫᱼᱟ᱾ ᱟᱫᱚ ᱨᱮᱱᱟᱜ ᱰᱨᱟᱭᱵᱷᱟᱨ ᱮ ᱞᱟᱹᱭᱮᱫᱼᱟ, ᱠᱤᱪᱷᱩ ᱫᱚ ᱱᱚᱜᱼᱚ ᱱᱟ ᱜᱩᱞᱤ ᱨᱮᱠᱚ ᱡᱚᱢ ᱟᱠᱟᱫᱼᱟ ᱠᱤᱪᱷᱩ ᱫᱚ᱾ ᱩᱱᱠᱩ ᱦᱮᱱᱟᱜ ᱛᱮ ᱟᱞᱮ ᱨᱮᱱ ᱢᱮᱱᱟᱜ ᱠᱚᱜᱮᱭᱟ ᱚᱠᱟ ᱠᱚᱪᱚ᱾ ᱵᱤᱨᱭᱟᱱᱤ ᱥᱴᱳᱨ ᱚᱸᱰᱮ ᱫᱚ᱾ ᱮ ᱵᱟᱵᱟ, ᱤᱱᱟᱹ ᱠᱟᱱ ᱜᱮᱭᱟ ᱪᱮ? ᱯᱚᱝᱠᱚᱡᱽ ᱥᱩᱵᱷᱚᱝᱠᱚᱨ ᱦᱤᱱᱫᱩ ᱦᱳᱴᱮᱞ, ᱱᱚᱰᱮ ᱦᱚᱸ ᱤᱱᱟᱹ ᱜᱮ᱾ ᱛᱟᱦᱞᱮ ᱢᱤᱫᱴᱟᱝ ᱦᱳᱴᱮᱞ ᱜᱮ, ᱢᱤᱫᱴᱟᱝ ᱢᱟᱹᱞᱤᱠ ᱜᱮ᱾ ᱱᱚᱛᱮ ᱨᱮ ᱟᱨ ᱟᱞᱮ ᱨᱮᱱ ᱠᱩᱲᱤ ᱜᱤᱫᱽᱨᱟᱹ, ᱟᱭᱳ ᱦᱚᱲ ᱠᱚ ᱫᱩᱲᱩᱵ ᱵᱟᱲᱟ ᱟᱠᱟᱱᱟ, ᱵᱟᱵᱟ ᱦᱚᱲ ᱠᱚ ᱢᱮᱱᱟᱜ ᱠᱚᱣᱟ᱾ ᱟᱭᱳ ᱠᱚ ᱡᱚᱛᱚ ᱠᱚ ᱫᱩᱲᱩᱵ ᱠᱟᱱᱟ ᱡᱚᱢ ᱵᱟᱲᱟ ᱠᱟᱛᱮ᱾ ᱱᱚᱰᱮ ᱫᱚ ᱡᱟᱹᱯᱤᱫ ᱥᱟᱱᱟᱭᱮ ᱠᱟᱱᱟ ᱱᱩᱭ ᱫᱚ᱾ ᱡᱟᱹᱯᱤᱫ ᱥᱟᱱᱟᱭᱮ ᱠᱟᱱᱟ, ᱧᱤᱫᱟᱹ ᱡᱟᱛᱨᱟ ᱦᱩᱭ ᱞᱮᱱᱟ ᱛᱚ, ᱟᱫᱚ ᱚᱱᱟᱛᱮ ᱡᱟᱹᱯᱤᱫ ᱥᱟᱱᱟᱭᱮ ᱠᱟᱱᱟ᱾ ᱟᱯᱮ ᱫᱚ ᱪᱮᱫ ᱯᱮ ᱡᱚᱢ ᱠᱮᱜᱼᱟ? ᱟᱞᱮ ᱫᱚ ᱩᱠᱩ ᱨᱮᱱᱟᱜ ᱵᱚᱦᱚᱜ ᱟᱨ ᱩᱠᱩ ᱨᱮᱱᱟᱜ ᱡᱤᱞ ᱟᱨ ᱡᱤᱞ᱾ ᱩᱠᱩ ᱨᱮᱱᱟᱜ? ᱩᱠᱩ ᱨᱮᱱᱟᱜ ᱠᱚᱞᱮ ᱡᱚᱢ ᱠᱟᱜᱼᱟ᱾ ᱩᱠᱩ ᱨᱮᱱᱟᱜ ᱡᱟᱸᱜᱟ ᱠᱚ᱾ ᱦᱚᱸ, ᱫᱚᱢᱮ ᱥᱤᱵᱤᱞ᱾ ᱵᱮᱝᱜᱚᱞ ᱫᱤᱥᱚᱢ ᱟᱢ ᱫᱚ ᱵᱤᱴᱤ ᱪᱮᱫ ᱮᱢ ᱡᱚᱢ ᱠᱮᱜᱼᱟ? ᱪᱮᱫ ᱮᱢ ᱡᱚᱢ ᱠᱮᱜᱼᱟ ᱵᱤᱴᱤ? ᱦᱟᱹᱠᱩ? ᱚ ᱦᱚᱸ᱾ ᱦᱳᱭ, ᱤᱧ ᱦᱚᱸ ᱦᱟᱹᱠᱩ ᱜᱮ᱾ ᱩᱠᱩ ᱨᱮᱱᱟᱜ ᱡᱟᱝ ᱮ ᱡᱚᱢ ᱠᱟᱜᱼᱟ᱾ ᱦᱮᱸ, ᱦᱮᱸ᱾ ᱱᱚᱛᱮ ᱨᱮ ᱟᱨᱦᱚᱸ ᱠᱚ ᱡᱚᱢᱮᱫ ᱜᱮ ᱛᱟᱞᱮᱭᱟ᱾ ᱵᱷᱤᱛᱤᱨ ᱥᱮᱫ ᱨᱮ ᱩᱱᱠᱩ ᱠᱚ ᱧᱮᱞᱚᱜ ᱠᱟᱱᱟ, ᱟᱨᱟᱜ ᱜᱩᱸᱡᱟᱹ, ᱩᱱᱤ ᱟᱞᱮᱭᱤᱡ ᱠᱚᱲᱟ ᱠᱟᱱᱟᱭ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱱᱟᱡᱟᱨᱟ ᱵᱟᱱᱫᱷᱣᱟᱱ ᱵᱟᱥ ᱥᱴᱮᱱᱰ ᱠᱟ᱾ ᱴᱷᱤᱠ ᱜᱮᱭᱟ, ᱢᱟᱲᱟᱝ ᱥᱮᱱ ᱵᱚᱱ ᱧᱮᱞᱟ ᱱᱟᱦᱟᱜ ᱟᱫᱚ᱾ ᱯᱟᱹᱦᱤᱞ ᱞᱮᱠᱟ ᱨᱚᱲ ᱢᱮᱥᱮ᱾ ᱠᱟᱢᱨᱟ ᱥᱟᱨ ᱢᱮᱨᱚᱢ ᱢᱤᱫᱴᱟᱝ ᱦᱟᱛᱟᱣ ᱟᱠᱟᱫᱮᱭᱟ, ᱵᱚᱫᱟ ᱠᱟᱱᱟ ᱥᱮ ᱯᱟᱹᱴᱷᱤ ᱠᱟᱱᱟ, ᱵᱟᱭ ᱴᱷᱤᱠᱟᱹᱜ ᱠᱟᱱᱟ᱾ ᱛᱚ ᱪᱮᱦᱨᱟ ᱜᱮ ᱧᱮᱞᱚᱜ ᱠᱟᱱᱟ, ᱦᱮᱸᱫᱮ ᱫᱷᱟᱨᱟ ᱜᱮᱭᱟ᱾ ᱵᱚᱫᱟ ᱠᱟᱱᱟᱭ᱾ ᱵᱚᱫᱟ ᱠᱟᱱᱟᱭ ᱥᱮ ᱯᱟᱹᱴᱷᱤ ᱠᱟᱱᱟᱭ? ᱵᱚᱫᱟ᱾ ᱪᱤᱞᱤ ᱠᱟᱱᱟᱭ? ᱵᱚᱫᱟ ᱠᱷᱟᱹᱥᱤ ᱵᱟ? ᱟᱫᱚ ᱱᱩᱭ ᱫᱚ ᱱᱟᱜ ᱚᱠᱟᱛᱮ ᱤᱫᱤᱭᱟᱵᱚᱱ ᱚᱲᱟᱜ? ᱤᱫᱤᱭᱟᱵᱚᱱ᱾ ᱱᱤᱨᱟᱹ ᱦᱮᱸᱫᱮ ᱠᱚ ᱵᱟᱹᱱᱩᱜ ᱠᱚᱣᱟ ᱟᱞᱮ᱾ ᱚ ᱦᱚᱸ, ᱟᱪᱪᱷᱟ, ᱟᱪᱪᱷᱟ᱾ ᱚ ᱦᱚᱸ᱾ ᱟᱫᱚ ᱱᱟᱜ ᱵᱚᱸᱜᱟ ᱵᱩᱨᱩ ᱞᱟᱹᱜᱤᱫ ᱯᱟᱞᱮ ᱵᱟᱝ? ᱚ ᱦᱚᱸ᱾ ᱥᱩᱵᱤᱫᱷᱟ ᱠᱚ ᱧᱟᱢᱚᱜ ᱠᱟᱱᱟ, ᱟᱹᱰᱤ ᱥᱩᱵᱤᱫᱷᱟ᱾ ᱟᱹᱰᱤ ᱥᱩᱵᱤᱫᱷᱟ, ᱦᱮᱸ? ᱟᱫᱚ ᱚᱠᱟ ᱨᱮᱵᱚᱱ ᱞᱟᱫᱮᱭᱟ ᱟᱫᱚ? ᱱᱚᱣᱟ ᱫᱚ ᱞᱟᱫᱮᱭᱟᱵᱚᱱ ᱪᱮᱛᱟᱱ ᱨᱮᱜᱮ ᱵᱚᱱ ᱞᱟᱫᱮᱭᱟᱵᱚᱱ᱾ ᱫᱤᱥᱚᱢ ᱦᱚᱸ ᱧᱮᱞ ᱤᱫᱤ ᱞᱮᱠᱷᱟᱱ ᱫᱚ ᱵᱟᱹᱜᱤᱭᱟᱜ ᱠᱟᱱᱟ ᱥᱮ ᱟᱹᱛᱩ ᱫᱤᱥᱚᱢ? ᱦᱳᱭ, ᱦᱳᱭ, ᱦᱳᱭ᱾ ᱪᱮᱛᱟᱱ ᱨᱮ ᱠᱷᱟᱱ ᱧᱮᱞ ᱵᱟᱲᱟ ᱤᱫᱤ ᱧᱚᱜᱼᱟ ᱫᱤᱥᱚᱢ ᱠᱚ᱾ ᱦᱳᱭ, ᱦᱳᱭ᱾ ᱜᱟᱹᱰᱤ ᱦᱚᱸ ᱪᱤᱠᱟᱹ ᱧᱚᱜ ᱪᱤᱠᱟᱹ ᱟᱠᱟᱱᱟ, ᱜᱟᱹᱰᱤ ᱛᱟᱨ ᱦᱟᱸᱰᱮ ᱠᱚ ᱚᱸᱰᱮ ᱠᱚ ᱪᱷᱩᱴᱟᱹᱣ ᱠᱟᱱᱟ ᱠᱟᱡᱟᱠ ᱠᱚ ᱪᱳᱨ ᱵᱟᱲᱟᱭᱟ ᱠᱚ, ᱪᱤᱠᱟᱹᱭᱮᱫ ᱪᱚᱠᱚ, ᱦᱮᱸ, ᱵᱟᱠᱚ ᱵᱟᱲᱟᱭᱟ᱾ ᱵᱮᱥᱟᱜ ᱠᱚ ᱠᱷᱟᱨᱟᱯᱮᱜᱼᱟ, ᱥᱮ ᱛᱟᱨ ᱠᱷᱟᱨᱟᱯᱟᱜ ᱠᱚ ᱵᱮᱥᱮᱜᱼᱟ᱾ ᱦᱳᱭ, ᱪᱮᱫ ᱪᱚᱝ᱾ ᱟᱨ ᱡᱟᱦᱟᱱᱟᱜ ᱜᱮ ᱱᱟᱜ᱾ ᱞᱟᱥᱴ ᱨᱮᱢᱟ ᱵᱮᱥ ᱜᱮ ᱦᱩᱭᱩᱜ ᱛᱟᱠᱚᱣᱟ ᱱᱟᱜ᱾ ᱵᱮᱥ ᱠᱟᱛᱮ ᱞᱮᱱᱟ ᱱᱟᱦᱟᱜ ᱞᱮ ᱪᱟᱞᱟᱜᱼᱟ᱾ ᱢᱚᱴᱟᱢᱩᱴᱤ ᱟᱞᱮ ᱱᱤᱛᱚᱜ ᱠᱮᱲᱩ ᱠᱚᱪᱟ ᱞᱮ ᱥᱮᱴᱮᱨ ᱟᱠᱟᱱᱟ᱾ ᱟᱨ ᱠᱚᱲᱟ ᱠᱚ ᱚᱱᱛᱮ ᱠᱚ ᱪᱟᱞᱟᱣ ᱞᱮᱱᱟ, ᱦᱟᱱᱠᱩ ᱠᱚ ᱦᱤᱡᱩᱜ ᱠᱟᱱ ᱛᱟᱞᱮᱭᱟ᱾ ᱱᱚᱣᱟ ᱯᱮ ᱧᱮᱞ ᱫᱟᱲᱮᱭᱟᱜ ᱠᱟᱱᱟ, ᱢᱮᱱ ᱨᱳᱰ ᱨᱮᱞᱮ ᱛᱤᱸᱜᱩ ᱟᱠᱟᱱᱟ᱾ ᱚᱱᱟ ᱦᱟᱱᱮ ᱦᱟᱸᱰᱮ ᱛᱟᱞᱮ ᱵᱟᱥ, ᱯᱩᱨᱟᱹ ᱵᱷᱚᱛᱚᱲ ᱵᱷᱚᱡ᱾ ᱟᱨ ᱚᱱᱟ ᱡᱟᱦᱟᱱᱟᱜ ᱩᱥᱩᱞ ᱜᱮ ᱧᱮᱞᱚᱜ ᱠᱟᱱ ᱫᱚ, ᱚᱱᱟ ᱫᱚ ᱠᱮᱲᱩ ᱠᱚᱪᱟ ᱠᱟᱱᱟ, ᱠᱮᱲᱩ ᱠᱚᱪᱟ ᱪᱷᱚᱠ᱾ ᱟᱨ ᱱᱚᱰᱮ ᱠᱷᱚᱱᱟᱜ ᱱᱟᱜ ᱵᱚᱦᱲᱟᱜᱩᱲᱟᱹ ᱢᱮᱱᱟᱜᱼᱟ 13 ᱠᱤᱞᱳᱢᱤᱴᱟᱨ᱾ ᱚᱱᱟ ᱫᱚ ᱱᱚᱜᱼᱚ ᱱᱚᱰᱮ ᱱᱟᱦᱟᱜ ᱵᱚᱱ ᱯᱨᱚᱢᱟᱱ ᱵᱚᱱ ᱧᱟᱢ ᱫᱟᱲᱮᱭᱟᱜᱼᱟ᱾ ᱚᱱᱟ ᱫᱚ ᱱᱚᱜᱼᱚ ᱱᱚᱰᱮ᱾ ᱢᱩᱨᱞᱤ ᱫᱚ ᱢᱮᱱᱟᱜᱼᱟ 5 ᱠᱤᱞᱳᱢᱤᱴᱟᱨ᱾ ᱱᱚᱰᱮ ᱠᱷᱚᱱᱟᱜ ᱢᱩᱨᱞᱤ ᱱᱟᱦᱟᱜ ᱡᱟᱦᱟᱸ ᱢᱮᱱᱟᱜ ᱫᱚ ᱢᱩᱨᱞᱤ, ᱚᱱᱟ ᱢᱩᱨᱞᱤ ᱢᱮᱱᱟᱜᱼᱟ 5 ᱠᱤᱞᱳᱢᱤᱴᱟᱨ, ᱵᱚᱦᱲᱟᱜᱩᱲᱟᱹ 13 ᱠᱤᱞᱳᱢᱤᱴᱟᱨ᱾ ᱚᱱᱟ ᱫᱚ NH 18 ᱠᱟᱱᱟ᱾ ᱟᱨ ᱦᱟᱱᱠᱩ ᱠᱚᱲᱟ ᱠᱚ ᱛᱟᱞᱮ ᱠᱚ ᱦᱮᱡ ᱮᱱᱟ, ᱦᱟᱱᱠᱩ ᱠᱚᱲᱟ ᱠᱚ ᱛᱟᱞᱮ ᱠᱚ ᱦᱮᱡ ᱮᱱᱟ᱾ ᱟᱫᱚ ᱱᱤᱛᱚᱜ ᱫᱚ ᱱᱟᱦᱟᱜ ᱨᱩᱛᱩᱡ ᱜᱮᱞᱮ ᱩᱴᱷᱟᱹᱜᱼᱟ ᱵᱟᱹᱨᱯᱟᱫᱟ᱾ ᱩᱱᱠᱩ ᱟᱫᱚ ᱱᱤᱛᱚᱜ ᱫᱚ ᱮᱠᱫᱚᱢ ᱠᱚ ᱫᱮᱡ ᱞᱮᱱᱠᱷᱟᱱ ᱜᱮ ᱟᱫᱚ ᱨᱩᱛᱩᱡ ᱜᱮᱞᱮ ᱪᱟᱞᱟᱜᱼᱟ ᱮᱠᱫᱚᱢ ᱵᱟᱹᱨᱯᱟᱫᱟ᱾ ᱵᱟᱹᱨᱯᱟᱫᱟ ᱱᱟᱦᱟᱜ ᱥᱮᱴᱮᱨᱚᱜ ᱟᱞᱮ ᱯᱟᱞᱮᱱ 5ᱴᱟ ᱦᱩᱭᱱᱟ᱾ ᱦᱚᱸ, 8ᱴᱟ ᱜᱟᱱ ᱛᱮᱫᱚ ᱱᱟᱦᱟᱜ ᱠᱮᱢᱯ ᱞᱮ ᱥᱮᱴᱮᱨᱚᱜᱼᱟ᱾ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱟᱵᱚᱱ ᱯᱮ᱾